ᱡᱟᱢᱥᱮᱫᱽᱯᱩᱨ ᱨᱮᱱᱟᱜ ᱵᱟᱨᱤᱰᱤ ᱜᱚᱞᱪᱚᱠᱠᱚᱨ ᱨᱮ ᱵᱤᱨ ᱥᱮᱱᱟ ᱯᱟᱦᱴᱟ ᱥᱮᱫ ᱠᱷᱚᱱ ᱠᱚᱝᱠᱟ ᱠᱟᱢᱟᱨ ᱠᱟᱨᱢᱟᱞᱤᱭᱟᱜ ᱧᱩᱛᱩᱢ ᱛᱮᱠᱚ ᱯᱟᱛᱷᱟᱞ ᱜᱟᱹᱰᱤ ᱞᱮᱫᱟ᱾ ᱟᱨ ᱤᱱᱟᱹ ᱛᱟᱭᱚᱢ ᱯᱚᱞᱚᱢᱮᱱ ᱠᱤᱪᱷᱩ ᱢᱟᱦᱟ ᱢᱟᱲᱟᱝ ᱨᱮ ᱴᱟᱴᱟ ᱥᱴᱤᱞ ᱟᱨ JNAC ᱯᱟᱦᱴᱟ ᱥᱮᱫ ᱠᱷᱚᱱ ᱚᱸᱰᱮ ᱥᱟᱦᱟᱣ ᱟᱠᱟᱫ ᱛᱟᱦᱮᱸᱫ ᱠᱚ᱾ ᱟᱨ ᱚᱱᱟ ᱛᱟᱭᱚᱢ ᱟᱹᱫᱤᱵᱟᱹᱥᱤ ᱜᱟᱛᱟᱠ ᱨᱮᱱ ᱡᱩᱣᱟᱹᱱ ᱠᱚ 30 ᱡᱩᱱ ᱠᱷᱚᱱ ᱵᱷᱩᱠ ᱦᱟᱲᱛᱟᱞ ᱞᱮᱫᱟ ᱠᱚ᱾ ᱟᱨ ᱡᱩᱣᱟᱹᱱ ᱠᱚᱣᱟᱜ ᱞᱟᱹᱭ ᱠᱟᱱ ᱛᱟᱠᱚᱣᱟ ᱡᱮ ᱟᱹᱫᱤᱵᱟᱹᱥᱤᱭᱟᱜ ᱦᱟᱥᱟ ᱨᱮ ᱴᱟᱴᱟ ᱥᱴᱤᱞ ᱵᱷᱟᱲᱟ ᱛᱮ ᱟᱡᱟᱜ ᱠᱳᱢᱯᱟᱱᱤ ᱵᱟᱹᱭᱥᱟᱹᱣ ᱟᱠᱟᱫᱟᱭ, ᱢᱮᱱᱠᱷᱟᱱ ᱪᱮᱠᱟᱛᱮ ᱟᱹᱫᱤᱵᱟᱹᱥᱤ ᱠᱚᱣᱟᱜ ᱱᱟᱜᱟᱢ ᱢᱩᱪᱟᱹᱫ ᱨᱮᱱᱟᱜ ᱠᱩᱨᱩᱢᱩᱴᱩ ᱨᱮ ᱢᱮᱱᱟᱭ ᱟᱠᱟᱫᱮᱭᱟ᱾ ᱱᱚᱣᱟ ᱡᱟᱦᱟᱸ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱱᱚᱣᱟ ᱵᱷᱤᱰᱤᱭᱳ ᱨᱮ ᱠᱤᱪᱷᱩ ᱜᱟᱱ ᱦᱚᱲ ᱢᱤᱫᱴᱟᱝ ᱫᱷᱤᱨᱤ ᱠᱚ ᱠᱩᱴᱩᱢ ᱤᱫᱤᱭᱮᱫᱟ᱾ ᱱᱚᱣᱟ ᱫᱷᱤᱨᱤ ᱫᱚ ᱯᱟᱨᱚᱢᱮᱱ 30 ᱡᱩᱱ ᱦᱩᱞ ᱢᱟᱦᱟ ᱦᱤᱞᱳᱜ ᱵᱟᱨᱤᱰᱤ ᱜᱳᱞ ᱪᱚᱠᱠᱚᱨ ᱨᱮ ᱵᱤᱨᱥᱟ ᱥᱮᱱᱟ ᱟᱨ ᱜᱨᱟᱢ ᱥᱟᱵᱷᱟ ᱵᱟᱨᱤᱰᱤ ᱢᱤᱫ ᱠᱟᱛᱮ ᱫᱷᱟᱹᱨᱛᱤ ᱟᱯᱟ ᱵᱤᱨᱥᱟ ᱢᱩᱱᱰᱟ ᱨᱮᱱ ᱥᱮᱱᱟᱯᱟᱹᱛᱤ ᱠᱚᱠᱟ ᱠᱟᱢᱟᱨ ᱠᱟᱨᱢᱟᱞᱤᱭᱟᱜ ᱧᱩᱛᱩᱢ ᱛᱮ ᱢᱤᱫᱴᱟᱝ ᱫᱷᱤᱨᱤ ᱠᱚ ᱵᱤᱫ ᱞᱮᱜᱼᱟ᱾ ᱟᱨ ᱱᱚᱣᱟ ᱡᱟᱦᱟᱸ ᱫᱷᱤᱨᱤ ᱵᱤᱫ ᱠᱟᱱ ᱛᱟᱦᱮᱱᱟ, ᱱᱚᱣᱟ ᱫᱷᱤᱨᱤ ᱯᱟᱨᱚᱢᱮᱱ ᱠᱤᱪᱷᱩ ᱫᱤᱱ ᱢᱟᱦᱟ ᱨᱮ ᱴᱟᱴᱟ ᱥᱴᱤᱞ ᱟᱨ JNAC ᱯᱟᱦᱴᱟ ᱠᱷᱚᱱᱟᱜ ᱡᱳᱨ ᱡᱚᱵᱚᱨᱚᱛ ᱛᱮ ᱚᱱᱟ ᱫᱷᱤᱨᱤ ᱠᱚ ᱠᱩᱴᱩᱢ ᱤᱫᱤ ᱟᱠᱟᱫᱟ᱾ ᱟᱨ ᱱᱚᱣᱟ ᱵᱤᱨᱩᱫᱷ ᱛᱮᱜᱮ ᱟᱹᱫᱤᱵᱟᱹᱥᱤ ᱜᱟᱛᱟᱠ ᱨᱮᱱ ᱡᱩᱣᱟᱹᱱ ᱠᱚ 48 ᱜᱷᱚᱱᱴᱟ ᱨᱮᱭᱟᱜ ᱵᱷᱩᱠ ᱦᱟᱲᱛᱟᱞ ᱠᱚ ᱫᱚᱦᱚ ᱞᱮᱜᱼᱟ, ᱡᱟᱦᱟᱸ ᱨᱮ ᱟᱹᱫᱤᱵᱟᱹᱥᱤ ᱡᱩᱣᱟᱹᱱ ᱠᱚᱣᱟᱜ ᱞᱟᱹᱭ ᱢᱮᱱᱟᱜ ᱠᱟᱫᱟ ᱡᱮ ᱛᱤᱦᱤᱧ ᱟᱹᱫᱤᱵᱟᱹᱥᱤᱭᱟᱜ ᱚᱛ ᱦᱟᱥᱟ ᱨᱮ ᱴᱟᱴᱟ ᱥᱴᱤᱞ ᱞᱮᱠᱟᱱ ᱠᱳᱢᱯᱟᱱᱤ ᱫᱩᱲᱩᱵ ᱢᱮᱱᱟᱭ ᱠᱟᱫᱮᱭᱟ ᱵᱷᱟᱲᱟ ᱛᱮ, ᱢᱮᱱᱠᱷᱟᱱ ᱪᱮᱠᱟᱛᱮ ᱟᱹᱫᱤᱵᱟᱹᱥᱤᱭᱟᱜ ᱡᱟᱦᱟᱸ ᱱᱟᱜᱟᱢ ᱢᱮᱱᱟᱜ ᱠᱟᱫᱟ ᱚᱱᱟ ᱪᱮᱠᱟᱛᱮ ᱵᱟᱹᱲᱤᱡ ᱨᱮᱭᱟᱜ ᱮ ᱠᱩᱨᱩᱢᱩᱴᱩᱭᱮᱫᱟ᱾ 48 ᱜᱷᱚᱱᱴᱟ ᱠᱷᱚᱱᱟᱜ ᱡᱟᱦᱟᱸ ᱟᱹᱫᱤᱵᱟᱹᱥᱤ ᱡᱩᱣᱟᱹᱱ ᱠᱚ ᱵᱷᱩᱠ ᱦᱟᱲᱛᱟᱞ ᱠᱚ ᱪᱟᱞᱟᱣ ᱠᱟᱱ ᱛᱟᱦᱮᱱᱟ, ᱚᱱᱟ ᱢᱩᱫᱽᱨᱮ ᱟᱹᱫᱤᱵᱟᱹᱥᱤ ᱟᱹᱜᱩᱣᱟᱹᱱ ᱫᱤᱱᱠᱟᱨ ᱠᱟᱪᱷᱟᱯᱟᱜ ᱟᱪᱠᱟ ᱦᱚᱲᱢᱚ ᱵᱟᱹᱲᱤᱡ ᱮᱱ ᱛᱟᱭᱟ ᱟᱨ ᱩᱱᱤ ᱛᱤᱦᱤᱧ ᱦᱚᱥᱯᱤᱴᱟᱞ ᱨᱮᱠᱚ ᱤᱫᱤ ᱠᱮᱫᱮᱭᱟ᱾ ᱪᱮᱫᱟᱜ ᱥᱮ ᱟᱹᱫᱤᱵᱟᱹᱥᱤ ᱡᱩᱣᱟᱹᱱ ᱯᱟᱦᱴᱟ ᱠᱷᱚᱱᱟᱜ ᱡᱟᱦᱟᱸ ᱯᱟᱛᱷᱟᱞ ᱜᱟᱹᱰᱤ ᱞᱮᱫᱼᱟ ᱠᱚ, ᱚᱱᱟ ᱯᱟᱛᱷᱟᱞ ᱜᱟᱹᱰᱤ ᱴᱟᱴᱟ ᱥᱴᱤᱞ ᱟᱨ JNAC ᱯᱟᱦᱴᱟ ᱠᱷᱚᱱᱟᱜ ᱚᱱᱟ ᱚᱨ ᱛᱩᱫ ᱤᱫᱤ ᱠᱟᱫᱟ ᱠᱚ᱾ ᱱᱚᱣᱟ ᱨᱟᱹᱜᱤ ᱛᱮᱜᱮ ᱟᱹᱫᱤᱵᱟᱹᱥᱤ ᱡᱩᱣᱟᱹᱱ ᱠᱚᱫᱚ ᱡᱟᱢᱥᱮᱫᱽᱯᱩᱨ ᱨᱮᱭᱟᱜ ᱵᱟᱨᱤᱰᱤ ᱜᱳᱞ ᱪᱚᱠᱠᱚᱨ ᱥᱟᱢᱟᱝ ᱨᱮ ᱨᱮᱦᱲᱟ ᱨᱮᱠᱚ ᱫᱩᱲᱩᱵ ᱠᱟᱱ ᱛᱟᱦᱮᱱᱟ᱾ ᱛᱤᱦᱤᱧ ᱡᱟᱦᱟᱸᱭ ᱟᱹᱫᱤᱵᱟᱹᱥᱤ ᱟᱹᱜᱩᱣᱟᱹᱱ ᱫᱤᱱᱠᱟᱨ ᱠᱟᱪᱷᱟᱯ ᱟᱪᱠᱟ ᱦᱚᱲᱢᱚ ᱵᱟᱹᱲᱤᱡ ᱮᱱ ᱛᱟᱭᱚᱢ ᱦᱚᱥᱯᱤᱴᱟᱞ ᱨᱮᱠᱚ ᱤᱫᱤ ᱠᱮᱫᱮᱭᱟ, ᱢᱮᱱᱠᱷᱟᱱ ᱡᱚᱠᱷᱚᱱ ᱩᱱᱤ ᱨᱮᱦᱲᱟ ᱨᱮ ᱫᱩᱲᱩᱵ ᱠᱟᱱ ᱛᱟᱦᱮᱱᱟ, ᱩᱱ ᱚᱠᱛᱚ ᱟᱭᱟᱜ ᱪᱮᱫ ᱢᱮᱱ ᱢᱮᱱᱟᱜ ᱠᱟᱫᱟ, ᱟᱸᱡᱚᱢ ᱠᱟᱜ ᱞᱮᱜᱮ ᱵᱚᱱ᱾ 30 जून हूल दिवस के दिन हम लोगों ने कोंका कमार करमाली के नाम से पत्थलगड़ी किया था बारेडी चौक में, और तकरीबन इसमें ग्राम सभा, बिरसा सेना और समस्त आदिवासी समाज थे। 1000 के तादाद में हम लोगों ने पत्थलगड़ी किया था। और 1 तारीख को जेएनएसी और जिला प्रशासन के द्वारा पत्थल को जबरन उखाड़ के ले जाया जाता। जैसे ही हम लोगों ने जब पत्थर को गाड़ी में डाला, वैसे हम लोग पकड़ने गए, वैसे हम लोगों को धक्का मुक्की करने लगा। तो मैंने एक ही सवाल, उनके तरफ से सवाल आया कि आपने क्या सूचना दिया था, परमिशन लिया था? हमने बस एक ही शब्द पूछा कि अनुसूचित क्षेत्र में जेएनएसी का क्या अधिकार है, मेरे को यह बता दो। कुछ जवाब नहीं आया। एक व्यक्ति उसी अधिकारी, वही है, जेएनएसी का अधिकारी, बोलते हैं कि आपके पास पेपर है? तो फिर से मैंने वही सवाल किया कि आपको अनुसूचित क्षेत्र के बारे में क्या जानकारी है? जब आपको जानकारी नहीं है तो आप पेपर का बात करते हैं। अनुसूचित क्षेत्र है क्या, आपको ये पता भी है? ये आदिवासियों का क्षेत्र है। टाटा कंपनी लीज में है, मालिक नहीं है। एज अ रेंटर, भाड़ेदार, भाड़ेदार मतलब समझते हैं, वो हमको रेंट दे रहे हैं और हम उनको भाड़ा में रखे हुए हैं। मालिक बनने का कोशिश नहीं करें। मालिक है यहाँ के आदिवासी, यहाँ के खूंटखाटी, यहाँ के झारखंडी लोग। और मालिक के साथ ज़्यादा बहस करोगे तो जैसे तुमको बसाए हैं वैसे उखाड़ के फेंक भी सकते हैं। और इन लोगों का एक मकसद तो समझ में आ गया है कि यहाँ के आदिवासियों के वीर शहीदों के, झारखंड के वीर शहीदों से इन लोगों को हमेशा आंख बिचोली रहा है और आंख में खड़का है। जब जब हमारे वीर शहीदों का नाम आता है, इन लोगों के गला में पानी नहीं उतरता है। ये लोग हमारे आदिवासी वीर शहीदों को मान सम्मान नहीं देना चाहते हैं। तो मैं इनसे ये सवाल करना चाहता हूं कि जमशेदपुर में कितने मंदिरों ने जगह छेका और कितने हमारे वीर शहीदों ने जगह छेका है। आज मंदिर के नाम पे घर बनता है और मस्जिद के नाम पे घर बनता है, उस समय टाटा कंपनी को नहीं दिखता है। ᱱᱚᱣᱟ ᱡᱟᱦᱟᱸ ᱵᱤᱨᱥᱟ ᱥᱮᱱᱟ ᱯᱟᱦᱴᱟ ᱠᱷᱚᱱᱟᱜ ᱯᱟᱛᱷᱟᱞ ᱜᱟᱹᱲᱤ ᱞᱮᱜᱼᱟ ᱠᱚ, ᱱᱚᱣᱟ ᱯᱟᱛᱷᱟᱞ ᱜᱟᱹᱲᱤ ᱴᱟᱴᱟ ᱥᱴᱤᱞ ᱟᱨ JNC ᱯᱟᱦᱴᱟ ᱠᱷᱚᱱᱟᱜ ᱚᱱᱟ ᱠᱚ ᱚᱨ ᱛᱩᱫ ᱤᱫᱤ ᱟᱠᱟᱫᱟ᱾ ᱟᱨ ᱱᱚᱣᱟ ᱨᱮᱦᱲᱟ ᱛᱮᱜᱮ ᱵᱷᱩᱠ ᱦᱚᱲᱛᱟᱞ ᱨᱮᱠᱚ ᱫᱩᱲᱩᱵ ᱢᱮᱱᱟᱜ ᱟᱠᱟᱫ ᱠᱚᱣᱟ ᱟᱹᱫᱤᱵᱟᱹᱥᱤ ᱡᱩᱣᱟᱹᱱ ᱠᱚ᱾ ᱟᱠᱚᱣᱟᱜ ᱞᱟᱹᱭ ᱢᱮᱱᱟᱜ ᱟᱠᱟᱫᱟ ᱡᱮ ᱟᱹᱫᱤᱵᱟᱹᱥᱤᱭᱟᱜ ᱚᱛ ᱦᱟᱥᱟ ᱨᱮ ᱱᱚᱝᱠᱟᱱ ᱢᱟᱨᱟᱝ ᱢᱟᱨᱟᱝ ᱠᱳᱢᱯᱟᱱᱤ ᱠᱚ ᱦᱤᱡᱩᱜ ᱠᱟᱱᱟ, ᱟᱨ ᱪᱮᱫᱟᱜ ᱟᱹᱫᱤᱵᱟᱹᱥᱤᱭᱟᱜ ᱱᱟᱜᱟᱢ ᱥᱮ ᱟᱹᱫᱤᱵᱟᱹᱥᱤᱭᱟᱜ ᱡᱟᱦᱟᱸ ᱫᱷᱤᱨᱤ ᱠᱚ ᱵᱤᱫᱩᱜ ᱠᱟᱱᱟ, ᱚᱱᱟ ᱠᱚ ᱪᱮᱫᱟᱜ ᱠᱚ ᱚᱨ ᱛᱩᱫ ᱠᱟᱛᱮ ᱠᱚ ᱤᱫᱤᱭᱮᱫ ᱠᱟᱱᱟ? ᱛᱮᱦᱮᱧ ᱟᱹᱫᱤᱵᱟᱹᱥᱤᱭᱟᱜ ᱚᱛ ᱦᱟᱥᱟ ᱨᱮᱜᱮ ᱟᱹᱫᱤᱵᱟᱹᱥᱤ ᱢᱟᱹᱞᱤᱠ ᱞᱮᱠᱟ ᱵᱟᱹᱱᱩᱜ ᱠᱟᱜ ᱠᱚᱣᱟ, ᱟᱨ ᱚᱱᱟ ᱨᱟᱹᱜᱤ ᱛᱮᱜᱮ ᱱᱚᱣᱟ ᱵᱷᱩᱠ ᱦᱟᱲᱛᱟᱞ ᱫᱚ ᱛᱚᱸᱜᱮ ᱢᱮᱱᱟᱜ ᱠᱟᱫᱟ᱾ ᱟᱠᱚ ᱠᱚᱣᱟᱜ ᱫᱟᱹᱵᱤ ᱢᱮᱱᱟᱜ ᱠᱟᱫᱟ ᱡᱮ ᱡᱟᱦᱟᱸ ᱜᱳᱞ ᱪᱚᱠᱠᱚᱨ ᱠᱷᱚᱱᱟᱜ ᱵᱤᱨᱥᱟ ᱢᱩᱱᱰᱟ ᱨᱮᱱ ᱢᱩᱠᱷᱭᱚ ᱥᱮᱱᱟᱯᱚᱛᱤ ᱠᱚᱠᱟ ᱠᱟᱢᱟᱨ ᱠᱟᱨᱢᱟᱞᱤᱭᱟᱜ ᱧᱩᱛᱩᱢ ᱛᱮ ᱡᱟᱦᱟᱸ ᱯᱟᱛᱷᱟᱞᱜᱟᱲᱤ ᱦᱩᱭ ᱞᱮᱱᱟ, ᱚᱱᱟ ᱫᱚᱦᱲᱟ ᱛᱮᱠᱚ ᱟᱹᱜᱩ ᱨᱩᱣᱟᱹᱲ ᱠᱟᱜ ᱢᱟ, ᱟᱨ ᱵᱟᱝᱠᱷᱟᱱ ᱫᱟᱨᱟᱭ ᱠᱟᱱ ᱚᱠᱛᱚ ᱨᱮ ᱱᱚᱣᱟ ᱠᱷᱚᱱ ᱦᱚᱸ ᱢᱟᱨᱟᱝ ᱦᱩᱞᱥᱟᱹᱭ ᱦᱩᱭᱩᱜᱼᱟ᱾ ᱡᱟᱢᱥᱮᱫᱽᱯᱩᱨ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾